ᱦᱮᱞᱳ ᱜᱟᱛᱮ ᱠᱚ, ᱡᱚᱛᱚ ᱠᱚᱜᱮ ᱡᱚᱦᱟᱨ᱾ ᱟᱨ ᱱᱚᱛᱮ ᱨᱮ ᱥᱚᱥᱢᱤᱛᱟ ᱛᱤᱠᱤᱱ ᱢᱮᱱᱟᱜ ᱠᱤᱱᱟ᱾ ᱟᱨ ᱮᱠᱪᱩᱭᱮᱞᱤ ᱥᱚᱥᱢᱤᱛᱟ ᱛᱤᱠᱤᱱ ᱚᱲᱟᱜ ᱜᱮ ᱱᱟᱦᱟᱜ ᱞᱤᱧ ᱦᱮᱡ ᱟᱠᱟᱱᱟᱞᱮ᱾ ᱟᱨ ᱱᱚᱛᱮ ᱨᱮ ᱥᱩᱭᱴᱤ ᱢᱮᱱᱟᱭᱟ ᱟᱨ ᱛᱟᱱᱩ ᱵᱮᱵᱤ, ᱛᱟᱱᱩ ᱵᱮᱵᱤ ᱟᱥᱚ, ᱟᱥᱚ᱾ ᱟᱯᱚᱞ᱾ ᱟᱯᱚᱞ᱾ ᱟᱨ ᱛᱟᱱᱩ ᱵᱮᱵᱤ ᱠᱚᱞᱚᱨ ᱮ ᱥᱟᱵ ᱟᱠᱟᱫᱼᱟ, ᱧᱮᱞ ᱫᱟᱲᱮᱭᱟᱜ ᱠᱟᱱᱟ ᱯᱮ ᱠᱚᱞᱚᱨ, ᱦᱮᱸ ᱪᱮ? ᱛᱚ ᱩᱱᱠᱤᱱ ᱫᱚ ᱮᱱᱮᱡ ᱡᱚᱝ ᱠᱟᱱᱟ ᱠᱤᱱ ᱦᱟᱱᱛᱮ ᱱᱟᱛᱮ᱾ ᱟᱨ ᱛᱮᱦᱮᱧ ᱦᱮᱡ ᱥᱮᱴᱮᱨ ᱦᱩᱭᱱᱟ᱾ ᱛᱮᱦᱮᱧ ᱥᱚᱨᱚᱥᱚᱛᱤ ᱯᱩᱡᱟᱹ ᱠᱟᱱᱟ, ᱛᱚ ᱪᱷᱩᱴᱤ ᱛᱟᱦᱮᱸ ᱠᱟᱱᱟ, ᱥᱟᱱᱰᱮ ᱦᱚᱸ ᱛᱟᱦᱮᱸ ᱠᱟᱱ ᱜᱮᱭᱟ ᱛᱟᱦᱮᱸ ᱫᱚ᱾ ᱛᱚ ᱵᱷᱟᱹᱵᱤ ᱠᱮᱜᱼᱟ ᱞᱮ ᱪᱚᱞᱚ ᱥᱚᱥᱢᱤᱛᱟ ᱛᱟᱠᱚ ᱚᱲᱟᱜ ᱠᱟᱹᱴᱤᱡ ᱫᱟᱬᱟ ᱵᱟᱲᱟᱭ ᱵᱚᱱ ᱪᱟᱞᱟᱣ ᱧᱚᱜ ᱞᱮᱱ ᱜᱮ᱾ ᱟᱨ ᱵᱮᱥ ᱮᱱᱟ ᱯᱮ, ᱦᱮᱡ ᱮᱱᱟ ᱯᱮ᱾ ᱟᱨ ᱟᱹᱰᱤ ᱫᱤᱱ ᱠᱷᱚᱱ ᱵᱟᱞᱮ ᱧᱮᱯᱮᱞ ᱫᱟᱲᱮᱭᱟᱜ ᱠᱟᱱᱟ, ᱟᱹᱰᱤ ᱫᱤᱱ ᱦᱩᱭᱮᱱ ᱜᱮᱭᱟ᱾ ᱦᱳᱭ, ᱟᱨ ᱯᱤᱠᱱᱤᱠ ᱢᱤᱫ ᱫᱷᱟᱣ ᱞᱮ ᱠᱚᱨᱟᱣ ᱞᱮᱫ ᱛᱟᱦᱮᱸᱫ ᱡᱚᱭᱫᱮᱵ ᱵᱟᱴᱤᱠᱟ ᱨᱮ ᱛᱟᱦᱮᱸ ᱫᱚ, ᱟᱨ ᱵᱟᱝ ᱪᱮ? ᱵᱟᱝᱟ, ᱤᱧ ᱫᱚ ᱵᱟᱹᱧ ᱥᱮᱱ ᱟᱠᱟᱱᱟ᱾ ᱟᱢ ᱵᱟᱢ ᱪᱟᱞᱟᱜ ᱠᱟᱱᱟ? ᱵᱟᱹᱧ ᱛᱟᱦᱮᱸ ᱠᱟᱱᱟ ᱥᱮ᱾ ᱦᱚᱸ, ᱵᱟᱭ ᱛᱟᱦᱮᱸ ᱠᱟᱱᱟ ᱱᱩᱭ ᱫᱚ, ᱥᱚᱥᱢᱤᱛᱟ ᱫᱚ᱾ ᱵᱟᱹᱧ ᱛᱟᱦᱮᱸ ᱠᱟᱱᱟ ᱩᱱ ᱡᱚᱠᱷᱟᱡ ᱫᱚ᱾ ᱛᱚ ᱛᱮᱦᱮᱧ ᱟᱨᱦᱚᱸ ᱫᱤᱱ ᱜᱮ ᱫᱮᱠᱷᱟ ᱫᱮᱠᱷᱟ ᱛᱮ ᱵᱟᱹᱞᱤᱧ ᱫᱮᱠᱷᱟ ᱫᱟᱲᱮᱭᱟᱜ ᱠᱟᱱᱟ᱾ ᱫᱤᱱ ᱞᱮ ᱱᱮᱰᱟᱭᱟ, ᱱᱤᱭᱟᱹ ᱦᱤᱞᱳᱜ ᱵᱚᱱ ᱪᱟᱞᱟᱜᱼᱟ, ᱱᱤᱭᱟᱹ ᱦᱤᱞᱳᱜ᱾ ᱛᱟᱨᱯᱚᱨᱮ ᱛᱮᱦᱮᱧ ᱫᱚ ᱴᱷᱟᱹᱣᱠᱟᱹ ᱦᱮᱡ ᱥᱮᱴᱮᱨ ᱠᱟᱱᱟ ᱠᱤᱱ ᱵᱟᱝ, ᱦᱮᱸ? ᱟᱨ ᱵᱮᱝᱜᱚᱞ ᱫᱤᱥᱚᱢ ᱠᱤᱱ ᱪᱟᱞᱟᱣ ᱞᱮᱱᱟ ᱠᱷᱟᱡ ᱥᱚᱥᱢᱤᱛᱟ ᱛᱤᱠᱤᱱ ᱫᱚ᱾ ᱟᱨ ᱛᱤᱥ ᱯᱮ ᱦᱮᱡ ᱮᱱᱟ ᱵᱮᱝᱜᱚᱞ ᱫᱤᱥᱚᱢ ᱠᱷᱚᱱᱟᱜ? ᱦᱳᱭ, ᱦᱩᱭᱱᱟ, ᱤᱱᱟᱹ ᱥᱚᱯᱛᱟᱦᱮ ᱜᱟᱱ ᱦᱩᱭᱩᱜ ᱠᱟᱱᱟ᱾ ᱚ, ᱟᱪᱪᱷᱟ, ᱦᱳᱭ᱾ ᱛᱚ ᱟᱹᱠᱤᱱ ᱵᱟᱠᱷᱨᱟ ᱢᱤᱫᱴᱮᱡ ᱜᱤᱯᱷᱴ ᱞᱤᱧ ᱟᱹᱜᱩ ᱛᱚᱨᱟ ᱟᱠᱟᱫᱼᱟ, ᱤᱭᱟᱨᱤᱝᱥ᱾ ᱧᱮᱞ ᱫᱟᱲᱮᱭᱟᱜ ᱠᱟᱱᱟ ᱯᱮ ᱛᱤᱱᱟᱹᱝ ᱱᱟᱯᱟᱭ ᱜᱤᱯᱷᱴ ᱟᱹᱜᱩ ᱟᱠᱟᱫᱤᱧᱟᱭ ᱥᱚᱥᱢᱤᱛᱟ᱾ ᱱᱚᱜᱼᱚᱭ ᱛᱚᱨᱟ ᱤᱭᱟᱨᱤᱝ ᱠᱟᱱᱟ᱾ ᱦᱳᱭ᱾ ᱟᱨ ᱧᱮᱞ ᱫᱟᱲᱮᱭᱟᱜ ᱠᱟᱱᱟ ᱯᱮ, ᱚᱪᱚᱜ ᱠᱟᱛᱮ ᱫᱮᱠᱷᱟ ᱢᱮᱥᱮ᱾ ᱟᱹᱰᱤ ᱱᱟᱯᱟᱭ ᱜᱤᱯᱷᱴ᱾ ᱟᱨᱮ ᱨᱮ, ᱱᱚᱣᱟ ᱫᱚ ᱞᱟᱴᱷᱟ ᱠᱟᱱᱟ ᱥᱮ ᱵᱟᱝ? ᱱᱚᱜᱼᱚᱭ ᱛᱚᱨᱟ ᱧᱮᱞ ᱫᱟᱲᱮᱭᱟᱜ ᱠᱟᱱᱟ ᱯᱮ, ᱤᱭᱟᱨᱤᱝ᱾ ᱱᱚᱛᱮ ᱰᱤᱡᱟᱭᱤᱱ ᱧᱮᱞ ᱯᱮ᱾ ᱛᱤᱱᱟᱹᱝ ᱱᱟᱯᱟᱭ᱾ ᱛᱩᱢᱫᱟᱜ᱾ ᱛᱩᱢᱫᱟᱜ ᱞᱮᱠᱟ ᱚᱱᱟ ᱧᱮᱞᱚᱜ ᱠᱟᱱᱟ᱾ ᱧᱮᱞᱚᱜ ᱠᱟᱱᱟ᱾ ᱛᱚ ᱣᱮᱥᱴ ᱵᱮᱝᱜᱚᱞ ᱥᱟᱭᱤᱰ ᱨᱮ ᱯᱨᱟᱭ ᱱᱚᱝᱠᱟᱱᱟᱜ ᱤᱭᱟᱨᱤᱝᱥ ᱠᱚ ᱟᱹᱰᱤ ᱜᱟᱱ, ᱱᱮᱠᱞᱮᱥ ᱠᱚ, ᱤᱭᱟᱨᱤᱝᱥ ᱠᱚ ᱱᱚᱝᱠᱟᱱᱟᱜ ᱜᱮ ᱯᱨᱟᱭ ᱪᱟᱹᱞᱩᱜᱼᱟ᱾ ᱛᱚ ᱚᱱᱟᱛᱮ ᱡᱮᱦᱮᱛᱩ ᱵᱮᱥ ᱞᱮ ᱡᱚᱴᱟᱜ ᱠᱟᱱᱟ, ᱮᱱᱠᱷᱟᱱ ᱩᱭᱦᱟᱹᱨ ᱠᱟᱛᱮ ᱱᱩᱭ ᱟᱨ ᱚᱱᱤᱛᱟ ᱵᱟᱠᱷᱨᱟᱧ ᱟᱹᱜᱩ ᱛᱚᱨᱟ ᱞᱮᱜᱼᱟ᱾ ᱚᱱᱤᱛᱟ ᱡᱚᱠᱷᱟ ᱨᱮᱦᱚᱸ ᱟᱹᱜᱩ ᱟᱠᱟᱫ ᱜᱮᱭᱟ, ᱵᱟᱴ ᱩᱱᱤ ᱫᱚ ᱮᱢ ᱠᱟᱣᱫᱤᱧ, ᱟᱪᱪᱷᱟ, ᱩᱱᱤ ᱫᱚ ᱮᱢ ᱠᱟᱣᱫᱤᱧ, ᱦᱳᱭ᱾ ᱛᱚ ᱟᱹᱞᱤᱧ ᱵᱟᱹᱞᱤᱧ ᱧᱟᱯᱟᱢ ᱞᱮᱱᱟ ᱛᱟᱦᱮᱸ ᱫᱚ᱾ ᱚᱱᱟᱛᱮ ᱫᱤᱱ ᱜᱮ ᱦᱤᱲᱤᱧᱮᱫ ᱛᱟᱦᱮᱸ ᱤᱧ ᱮᱢ᱾ ᱦᱳᱭ᱾ ᱛᱚ ᱱᱚᱜᱼᱚᱭ ᱯᱷᱟᱭᱱᱟᱞᱤ ᱛᱮᱦᱮᱧ ᱦᱮᱡ ᱟᱠᱟᱱ ᱛᱮ ᱩᱭᱦᱟᱹᱨ ᱠᱮᱜᱼᱟᱹᱧ ᱚᱱᱟ ᱪᱟᱞᱟᱣ ᱵᱮᱲᱟ ᱨᱮ᱾ ᱦᱚᱸ, ᱚᱱᱟ ᱱᱤᱛᱚᱜ ᱚᱰᱚᱠᱚᱜ ᱠᱟᱱᱟ ᱛᱟᱦᱮᱸᱫ, ᱧᱟᱢ ᱵᱟᱲᱟᱭᱟ ᱡᱳᱨ ᱛᱮ ᱨᱟᱴᱟ᱾ ᱟᱪᱪᱷᱟ, ᱟᱪᱪᱷᱟ, ᱴᱷᱤᱠ ᱜᱮᱭᱟ, ᱛᱚ ᱢᱮᱱᱮ ᱱᱚᱜᱼᱚᱭ ᱛᱟᱨᱟ ᱟᱢ ᱡᱚᱠᱷᱚᱱ ᱜᱤᱯᱷᱴ ᱤᱧ ᱟᱹᱜᱩ ᱟᱠᱟᱫ, ᱛᱚ ᱚᱱᱟᱜᱤᱧ ᱫᱮᱠᱷᱟᱣ ᱡᱚᱜᱟᱜ ᱯᱮ᱾ ᱟᱹᱰᱤ ᱱᱟᱯᱟᱭ ᱜᱤᱯᱷᱴ᱾ ᱚᱱᱟ ᱫᱚ ᱱᱚᱰᱮ ᱠᱚ ᱡᱚᱭᱮᱱᱴ ᱠᱟᱜᱼᱟ ᱯᱩᱨᱟᱹ ᱵᱟᱝ? ᱦᱮᱸ, ᱦᱮᱸ᱾ ᱦᱳᱭ, ᱢᱟ ᱛᱚᱵᱮ ᱦᱚᱨᱚᱜ ᱩᱫᱩᱜ ᱠᱟᱹᱧ ᱢᱮ᱾ ᱟᱨ ᱦᱚᱨᱚᱜ ᱠᱟᱛᱮᱧ ᱫᱮᱠᱷᱟᱣ ᱟᱵᱤᱱᱟ ᱪᱮᱫ ᱞᱮᱠᱟ ᱧᱮᱞᱚᱜ ᱠᱟᱱᱟ᱾ ଏଇଟା ଆକ୍ଚୁଆଲି ଭଲ ବସିବ, ଥୋଡ଼ି ନା କିଏ। ଅନିତାକୁ ଦେଇକି ତାର ଇଏ ହେଇଗଲା। ᱛᱤᱱᱟᱹᱜ ᱱᱟᱯᱟᱭ ᱧᱮᱞᱚᱜ ᱠᱟᱱᱟ, ᱧᱮᱞ ᱫᱟᱲᱮᱭᱟᱜ ᱠᱟᱱᱟ ᱯᱮ᱾ ବାह। ଏଇଟା କେମିତି ଗୋଟେ ବାନ୍ଧିକି ଜଏଣ୍ଟ କରିଦେଇଛନ୍ତି। ହେଲେ ବି ବହୁତ ବ୍ୟୁଟିଫୁଲ ଦେଖାଯାଉଛି। ହଁ, ଅଲଗା ପୁରା ଲୁକ୍ଟା ଅଲଗା ଦେଖାଗଲା ନା? ବେଙ୍ଗଲୀ ଲୁକ୍ଟା। ବେଙ୍ଗଲୀ ଲୁକ୍। ᱥᱳ ᱱᱚᱜᱼᱚᱭ ᱱᱚᱝᱠᱟ ᱧᱮᱞ ᱫᱟᱲᱮᱭᱟᱜ ᱠᱟᱱᱟ᱾ Thank you Sasmita, ᱩᱱᱟᱹᱜ ᱱᱟᱯᱟᱭ ᱜᱤᱯᱷᱴ ᱟᱹᱜᱩ ᱛᱟᱨᱟ ᱟᱠᱟᱫ ᱞᱤᱧᱟ ᱵᱮᱝᱜᱚᱞ ᱫᱤᱥᱚᱢ ᱠᱷᱚᱱᱟᱜ᱾ ᱩᱭᱦᱟᱹᱨ ᱠᱟᱛᱮ ᱵᱟᱝ, ᱦᱮᱸ? ᱡᱮᱦᱮᱛᱩ ᱟᱵᱚ ᱯᱩᱨᱟᱹ ᱵᱚᱱ ᱡᱚᱴᱟᱜ ᱠᱟᱱᱟ, ᱮᱱᱠᱷᱟᱱ ᱩᱭᱦᱟᱹᱨ ᱞᱮᱠᱟ, ᱦᱚᱸ, ᱢᱤᱫᱴᱤᱡ ᱟᱞᱮ ᱜᱨᱩᱯ ᱵᱟᱠᱷᱨᱟ ᱢᱤᱫᱴᱟᱝ ᱦᱩᱭᱩᱜᱼᱟ᱾ ᱩᱭᱦᱟᱹᱨ ᱠᱮᱜᱼᱟᱹᱧ ᱛᱚ, ᱟᱨ ᱪᱮᱫ ᱤᱧ ᱟᱹᱜᱩᱭᱟ, ᱪᱮᱫ ᱟᱹᱜᱩᱭᱟ, ᱤᱭᱟᱨᱤᱝᱥ ᱠᱷᱟᱱ ᱫᱚ, ᱦᱚᱸ, ᱪᱚᱞᱚ ᱴᱷᱤᱠ ᱜᱮᱭᱟ, ᱤᱭᱟᱨᱤᱝᱥ ᱡᱚᱛᱚ ᱦᱚᱲ ᱵᱟᱠᱷᱨᱟ᱾ ᱦᱳᱭ ᱛᱚᱵᱮ, ᱟᱨ ᱱᱚᱜᱼᱚᱭ ᱛᱚᱵᱮ ᱦᱩᱰᱤᱧ ᱦᱩᱰᱤᱧ ᱜᱤᱯᱷᱴ ᱥᱩᱥᱢᱤᱛᱟ ᱯᱟᱥᱴᱟ ᱠᱷᱚᱱᱟᱜ ᱟᱹᱰᱤ ᱟᱹᱰᱤ ᱥᱟᱨᱦᱟᱣ᱾ ᱛᱚᱵᱮ ᱵᱟᱭ ᱵᱟᱭ ᱡᱚᱛᱚ ᱠᱚᱜᱮ, ᱡᱚᱦᱟᱨ ᱜᱮ᱾ ᱡᱚᱦᱟᱨ ᱜᱮ᱾ ᱥᱟᱹᱜᱩᱱ ᱧᱤᱫᱟᱹ᱾ ᱥᱟᱹᱜᱩᱱ ᱧᱤᱫᱟᱹ᱾